ᱡᱚᱛᱚ ᱠᱚᱜᱮ ᱡᱚᱦᱟᱨ᱾ ᱤᱧ ᱛᱮᱦᱮᱧᱤᱧ ᱵᱮᱱᱟᱣᱮᱫᱼᱟ ᱪᱤᱞᱤ ᱯᱚᱱᱤᱨ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱵᱟᱠᱷᱟᱱ ᱱᱚᱣᱟ ᱨᱮ ᱯᱚᱱᱤᱨ ᱤᱧ ᱤᱫᱤ ᱟᱠᱟᱫᱼᱟ᱾ ᱤᱧ ᱯᱚᱱᱤᱨ ᱱᱤᱱᱟᱹᱜ ᱥᱮᱬᱟ ᱥᱮᱬᱟ ᱠᱟᱛᱮᱧ ᱜᱮᱫ ᱟᱠᱟᱫᱼᱟ᱾ ᱟᱯᱮ ᱪᱟᱦᱟᱣ ᱠᱷᱟᱱ ᱱᱚᱣᱟ ᱠᱷᱚᱱ ᱢᱟᱨᱟᱝ ᱦᱚᱸᱯᱮ ᱜᱮᱫ ᱫᱟᱲᱮᱭᱟᱜᱼᱟ ᱯᱮ᱾ ᱤᱧ ᱱᱚᱰᱮ ᱠᱚᱢ ᱫᱷᱟᱨᱟ ᱵᱩᱞᱩᱝ ᱟᱨ ᱨᱚᱦᱚᱲ ᱢᱟᱹᱨᱤᱪ ᱜᱩᱸᱰᱟᱹᱧ ᱮᱢᱮᱜᱼᱟ ᱟᱨ ᱚᱱᱟ ᱥᱟᱞᱟᱜ 2 ᱪᱟᱢᱚᱪ ᱠᱚᱨᱱᱯᱷᱞᱳᱨ ᱤᱧ ᱮᱢᱮᱜᱼᱟ᱾ ᱱᱚᱣᱟ ᱠᱚᱨᱱᱯᱷᱞᱳᱨ ᱢᱮᱥᱟ ᱠᱟᱛᱮ ᱱᱚᱰᱮ ᱠᱳᱴᱤᱝ ᱞᱮᱠᱟ ᱵᱚᱱ ᱵᱮᱱᱟᱣ ᱟᱵᱚᱱ᱾ ᱱᱚᱣᱟ ᱫᱚ ᱱᱚᱣᱟ ᱵᱮᱥ ᱴᱷᱤᱠ ᱤᱧ ᱠᱳᱴᱤᱝ ᱮᱜᱼᱟ᱾ ᱱᱚᱣᱟ ᱢᱟ ᱠᱳᱴᱤᱝ ᱦᱩᱭᱱᱟ, ᱱᱤᱛᱚᱜ ᱥᱩᱱᱩᱢ ᱨᱮᱵᱚᱱ ᱯᱷᱨᱟᱭ ᱟᱵᱚᱱ ᱫᱮᱞᱟ᱾ ᱯᱷᱨᱟᱭ ᱵᱟᱠᱷᱨᱟ ᱱᱚᱛᱮ ᱯᱮᱱ ᱤᱧ ᱪᱚᱸᱫᱟ ᱠᱟᱜᱼᱟ ᱜᱮᱥ ᱨᱮ᱾ ᱯᱮᱱ ᱢᱟ ᱞᱚᱞᱚᱭᱮᱱᱟ, ᱱᱤᱛᱚᱜ ᱠᱚᱢ ᱫᱷᱟᱨᱟ ᱨᱤᱯᱷᱟᱭᱤᱱ ᱥᱩᱱᱩᱢᱤᱧ ᱮᱢᱮᱜᱼᱟ᱾ ᱨᱤᱯᱷᱟᱭᱤᱱ ᱥᱩᱱᱩᱢ ᱢᱟ ᱞᱚᱞᱚᱭᱮᱱᱟ, ᱱᱤᱛᱚᱜ ᱢᱤᱫᱴᱤᱡ ᱢᱤᱫᱴᱤᱡ ᱠᱟᱛᱮ ᱯᱚᱱᱤᱨ ᱤᱧ ᱮᱢᱮᱜᱼᱟ᱾ ᱱᱚᱣᱟ ᱯᱚᱱᱤᱨ ᱫᱚ ᱢᱤᱫ ᱫᱷᱟᱣ ᱛᱮ ᱵᱟᱵᱚᱱ ᱮᱢᱟ ᱵᱚᱱ, ᱵᱟᱝᱠᱷᱟᱱ ᱫᱚ ᱞᱟᱴᱠᱟᱜᱼᱟ᱾ ᱱᱚᱜᱼᱚᱭ ᱛᱚᱨᱟ ᱵᱟᱱᱟᱨ ᱯᱟᱥᱴᱟ ᱱᱚᱝᱠᱟᱧ ᱜᱷᱟᱱᱴᱟ ᱧᱚᱜᱮᱜᱼᱟ, ᱮᱱᱠᱷᱟᱱ ᱫᱚ ᱵᱮᱥ ᱠᱟᱞᱟᱨ ᱦᱤᱡᱩᱜᱼᱟ᱾ ᱱᱚᱜᱼᱚᱭ ᱛᱚᱨᱟ ᱧᱮᱞ ᱯᱮ, ᱵᱟᱱᱟᱨ ᱯᱟᱥᱴᱟ ᱢᱟ ᱤᱥᱤᱱ ᱮᱱᱟ, ᱜᱳᱞᱰᱮᱱ ᱠᱟᱞᱟᱨ ᱧᱮᱞᱚᱜ ᱠᱟᱱᱟ᱾ ᱱᱤᱛᱚᱜ ᱱᱚᱣᱟᱧ ᱨᱚᱞᱮᱜᱼᱟ᱾ ᱟᱨ ᱚᱱᱟ ᱯᱮᱱ ᱨᱮᱜᱮ ᱱᱚᱛᱮ ᱥᱩᱱᱩᱢ ᱢᱟ ᱠᱚᱢ ᱫᱷᱟᱨᱟ ᱢᱮᱱᱟᱜᱼᱟ᱾ ᱱᱤᱛᱚᱜ ᱫᱚᱧ ᱮᱢᱮᱜᱼᱟ ᱟᱫᱟ ᱟᱨ ᱨᱟᱹᱥᱩᱱ, ᱱᱚᱝᱠᱟ ᱦᱩᱰᱤᱧ ᱦᱩᱰᱤᱧ ᱜᱮᱫ ᱠᱟᱛᱮ ᱫᱚᱦᱚ ᱞᱮᱫ ᱛᱟᱦᱮᱸ ᱫᱚᱧ, ᱚᱱᱟᱧ ᱮᱢᱮᱜᱼᱟ᱾ ᱟᱨ ᱱᱚᱰᱮᱧ ᱠᱟᱹᱴᱤᱡ 2 ᱢᱤᱱᱤᱴ ᱵᱟᱠᱷᱨᱟᱧ ᱜᱷᱟᱱᱴᱟᱭᱮᱜᱼᱟ᱾ ᱱᱚᱰᱮ ᱵᱮᱥᱤ ᱫᱚ ᱵᱟᱵᱚᱱ ᱟᱨᱟᱜ ᱦᱚᱪᱚᱭᱟᱵᱚᱱ, ᱜᱮᱥ ᱫᱚ ᱯᱩᱨᱟᱹᱧ ᱞᱳ ᱟᱠᱟᱜᱼᱟ᱾ ᱟᱨ ᱱᱤᱛᱚᱜ ᱤᱧ ᱮᱢᱮᱜᱼᱟ ᱱᱚᱣᱟ ᱢᱟᱹᱨᱤᱪ, ᱵᱮᱨᱮᱞ ᱢᱟᱹᱨᱤᱪ ᱠᱟᱱᱟ ᱱᱚᱣᱟ ᱫᱚ, ᱱᱚᱣᱟ ᱛᱟᱞᱟᱛᱤᱧ ᱜᱮᱫ ᱟᱠᱟᱜᱼᱟ᱾ ᱚᱱᱟ ᱥᱟᱶᱛᱮ ᱠᱮᱯᱥᱤᱠᱟᱢ ᱟᱨ ᱯᱮᱸᱭᱟᱡᱽ ᱱᱚᱝᱠᱟ ᱥᱠᱚᱭᱟᱨ ᱥᱠᱚᱭᱟᱨ ᱤᱧ ᱜᱮᱫ ᱟᱠᱟᱜᱼᱟ᱾ ᱱᱤᱛᱚᱜ ᱚᱱᱟᱧ ᱮᱢᱮᱜᱼᱟ᱾ ᱱᱚᱣᱟ ᱠᱟᱹᱴᱤᱡ 5 ᱢᱤᱱᱤᱴ ᱵᱟᱠᱷᱨᱟ ᱱᱚᱝᱠᱟᱢ ᱜᱷᱟᱱᱴᱟᱭᱟᱵᱚᱱ᱾ ᱜᱮᱥ ᱫᱚ ᱱᱚᱰᱮ ᱢᱤᱰᱤᱭᱟᱢ ᱨᱤᱧ ᱫᱚᱦᱚ ᱟᱠᱟᱜᱼᱟ᱾ ᱱᱚᱣᱟ ᱛᱟᱦᱚᱞᱮ ᱧᱮᱞ ᱯᱮ, ᱠᱮᱯᱥᱤᱠᱟᱢ ᱨᱮᱱᱟᱜ ᱠᱟᱞᱟᱨ ᱢᱟ ᱪᱮᱧᱡᱽ ᱮᱱᱟ, ᱞᱟᱭᱤᱴ ᱜᱨᱤᱱ ᱧᱮᱞᱚᱜ ᱠᱟᱱᱟ ᱟᱨ ᱦᱩᱭ ᱤᱫᱤᱜ ᱠᱟᱱᱟ᱾ ᱱᱤᱛᱚᱜ ᱫᱚ 2 ᱪᱟᱢᱚᱪ ᱜᱟᱱ ᱴᱚᱢᱟᱴᱳ ᱠᱮᱪᱟᱯ ᱤᱧ ᱮᱢᱮᱜᱼᱟ᱾ ᱚᱱᱟ ᱥᱟᱞᱟᱜ 1 ᱪᱟᱢᱚᱪ ᱤᱧ ᱮᱢᱮᱜᱼᱟ ᱥᱳᱭᱟ ᱥᱚᱥ᱾ ᱟᱨ ᱱᱚᱰᱮ ᱵᱮᱥ ᱴᱷᱤᱠ ᱜᱷᱟᱱᱴᱟᱭᱮᱜᱼᱟ᱾ ᱱᱤᱛᱚᱜ ᱫᱚ ᱠᱚᱢ ᱫᱷᱟᱨᱟ ᱵᱩᱞᱩᱝ ᱤᱧ ᱮᱢᱮᱜᱼᱟ᱾ ᱱᱚᱰᱮ ᱵᱩᱞᱩᱝ ᱫᱚ ᱠᱚᱢ ᱫᱷᱟᱨᱟᱧ ᱮᱢᱮᱜᱼᱟ, ᱪᱮᱫ ᱠᱷᱟᱹᱛᱤᱨ ᱠᱤ ᱥᱚᱥ ᱨᱮᱦᱚᱸ ᱵᱩᱞᱩᱝ ᱛᱟᱦᱮᱱᱟ, ᱚᱱᱟ ᱠᱷᱟᱹᱛᱤᱨ ᱠᱚᱢ ᱫᱷᱟᱨᱟᱧ ᱮᱢᱮᱜᱼᱟ᱾ ᱱᱤᱛᱚᱜ ᱫᱟᱜ ᱤᱧ ᱮᱢᱮᱜᱼᱟ᱾ ᱫᱟᱜ ᱫᱚ ᱱᱚᱰᱮ ᱱᱤᱱᱟᱹᱜ ᱤᱧ ᱮᱢᱮᱜᱼᱟ, ᱟᱯᱮ ᱪᱟᱦᱟᱣ ᱠᱷᱟᱱ ᱵᱤᱥᱛᱤ ᱦᱚᱸᱯᱮ ᱮᱢ ᱫᱟᱲᱮᱭᱟᱜᱼᱟ ᱯᱮ, ᱡᱟᱦᱟᱸ ᱛᱮ ᱨᱟᱥᱟ ᱫᱚᱦᱚ ᱥᱟᱱᱟᱭᱮᱫ ᱯᱮ ᱚᱱᱟ ᱦᱤᱥᱟᱹᱵ ᱛᱮ ᱱᱟᱜ ᱮᱢ ᱯᱮ᱾ ᱱᱚᱛᱮ ᱵᱮᱥ ᱴᱷᱤᱠ ᱤᱧ ᱜᱷᱟᱱᱴᱟᱭᱮᱜᱼᱟ᱾ ᱚᱱᱟ ᱥᱟᱞᱟᱜ ᱱᱚᱰᱮ ᱨᱚᱦᱚᱲ ᱢᱟᱹᱨᱤᱪ ᱜᱩᱸᱰᱟᱹ ᱠᱟᱹᱴᱤᱡ ᱤᱧ ᱮᱢ ᱧᱚᱜᱮᱜᱼᱟ᱾ ᱚᱱᱟ ᱥᱟᱞᱟᱜ ᱠᱟᱥᱢᱤᱨᱤ ᱞᱟᱞ ᱢᱤᱨᱪ ᱯᱟᱣᱰᱟᱨ ᱤᱧ ᱮᱢᱮᱜᱼᱟ᱾ ᱟᱨ ᱵᱮᱥ ᱴᱷᱤᱠ ᱜᱷᱟᱱᱴᱟᱭᱮᱜᱼᱟ᱾ ᱟᱨ ᱜᱮᱥ ᱨᱮᱱᱟᱜ ᱯᱷᱞᱮᱢ ᱫᱚ ᱱᱤᱛᱚᱜ ᱦᱟᱭ ᱠᱟᱜ ᱠᱟᱹᱱᱟᱹᱧ, ᱱᱚᱰᱮ ᱠᱟᱹᱴᱤᱡ ᱦᱮᱰᱮᱡᱚᱜ ᱞᱟᱹᱜᱤᱫ ᱛᱮ᱾ ᱱᱚᱛᱮ ᱧᱮᱞ ᱯᱮ, ᱱᱚᱣᱟ ᱢᱟ ᱦᱮᱰᱮᱡ ᱮᱱᱟ᱾ ᱱᱤᱛᱚᱜ ᱫᱚ 1 ᱪᱟᱢᱚᱪ ᱠᱚᱨᱱᱯᱷᱞᱳᱨ ᱯᱟᱣᱰᱟᱨ ᱟᱨ 1 ᱪᱟᱢᱚᱪ ᱫᱟᱜ ᱢᱮᱥᱟ ᱠᱟᱛᱮ ᱱᱚᱣᱟᱧ ᱫᱚᱦᱚ ᱞᱮᱫ ᱛᱟᱦᱮᱸᱫ, ᱯᱷᱮᱱᱴᱟ ᱠᱟᱛᱮᱧ ᱫᱚᱦᱚ ᱞᱮᱫ ᱛᱟᱦᱮᱸᱫ, ᱚᱱᱟᱧ ᱮᱢᱮᱜᱼᱟ᱾ ᱤᱱᱠᱟᱹ ᱫᱚ ᱨᱟᱥᱟ ᱛᱮᱫ ᱵᱮᱥ ᱛᱮ ᱵᱚᱦᱚᱲᱮᱭᱟᱜᱼᱟ᱾ ᱱᱚᱛᱮ ᱧᱮᱞ ᱯᱮ, ᱵᱚᱦᱚᱲᱮᱭᱟᱭᱮᱱᱟ, ᱟᱹᱰᱤ ᱵᱮᱥ ᱧᱮᱞᱚᱜ ᱠᱟᱱᱟ᱾ ᱱᱤᱛᱚᱜ ᱫᱚ ᱯᱚᱱᱤᱨ ᱡᱟᱦᱟᱸ ᱫᱚᱦᱚ ᱞᱮᱫ ᱛᱟᱦᱮᱸᱫ ᱤᱧ ᱯᱷᱨᱟᱭ ᱠᱟᱛᱮ, ᱱᱤᱛᱚᱜ ᱚᱱᱟᱧ ᱮᱢᱮᱜᱼᱟ᱾ ᱱᱤᱛᱚᱜ ᱱᱚᱣᱟ ᱵᱮᱥ ᱴᱷᱤᱠ ᱤᱧ ᱜᱷᱟᱱᱴᱟᱭᱮᱜᱼᱟ᱾ ᱱᱚᱣᱟ ᱜᱮᱥ ᱨᱮᱱᱟᱜ ᱯᱷᱞᱮᱢ ᱫᱚ ᱢᱤᱰᱤᱭᱟᱢ ᱟᱠᱟᱫ ᱟᱹᱧ᱾ ᱱᱚᱣᱟ ᱟᱯᱮ ᱚᱲᱟᱜ ᱨᱮ ᱱᱤᱥᱪᱚᱭ ᱴᱨᱟᱭ ᱯᱮ, ᱪᱮᱫ ᱞᱮᱠᱟ ᱯᱮ ᱵᱩᱡᱷᱟᱹᱣ ᱠᱮᱜᱼᱟ ᱯᱮ ᱱᱤᱥᱪᱚᱭ ᱠᱚᱢᱮᱱᱴ ᱠᱟᱛᱮ ᱢᱮᱱ ᱯᱮ᱾ ᱱᱤᱛᱚᱜ ᱱᱚᱜᱼᱚᱭ ᱛᱚᱨᱟ ᱦᱩᱭᱱᱟ, ᱱᱤᱛᱚᱜ ᱜᱮᱥ ᱤᱧ ᱚᱯᱷ ᱠᱟᱜ ᱠᱟᱱᱟ᱾ ᱛᱚᱵᱮ ᱫᱮᱞᱟ ᱵᱚᱱ ᱧᱮᱞᱟ ᱯᱷᱩᱰ ᱨᱮ ᱪᱮᱫ ᱞᱮᱠᱟ ᱧᱮᱞᱚᱜ ᱠᱟᱱᱟ᱾ ᱟᱨ ᱟᱯᱮ ᱡᱩᱫᱤ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮᱭᱟ, ᱛᱚᱵᱮ ᱱᱤᱥᱪᱚᱭ ᱞᱟᱭᱤᱠ, ᱥᱮᱭᱟᱨ ᱟᱨ ᱠᱚᱢᱮᱱᱴ ᱠᱟᱜ ᱯᱮ ᱟᱨ ᱥᱟᱵᱥᱠᱨᱟᱭᱤᱵ ᱠᱟᱜ ᱯᱮ᱾